ᱵᱟᱨᱚᱢᱟᱹᱥᱤᱭᱟ ᱟᱛᱳ ᱨᱮᱱ ᱜᱮ ᱱᱟᱦᱟᱜ ᱩᱱᱤ ᱵᱟᱦᱟ ᱠᱤᱥᱠᱩ ᱧᱩᱛᱩᱢᱟᱱ ᱢᱤᱫ ᱢᱟᱹᱭ ᱵᱤᱴᱤ ᱛᱤᱨᱞᱟᱹ ᱦᱚᱯᱚᱱ ᱱᱟᱦᱟᱜ ᱱᱚᱝᱠᱟ ᱫᱷᱚᱨᱥᱚᱱ ᱠᱟᱛᱮ, ᱱᱚᱝᱠᱟ ᱱᱟᱦᱟᱪᱟᱨ ᱠᱟᱛᱮ ᱱᱟᱦᱟᱜ ᱠᱚ ᱵᱚᱸᱜᱟ ᱛᱟᱞᱟ ᱟᱠᱟᱫᱮᱭᱟ, ᱚᱱᱟ ᱟᱛᱳ ᱠᱟᱱ ᱜᱮᱭᱟ ᱛᱚ ᱵᱟᱝ? ᱦᱮᱸ, ᱦᱮᱸ᱾ ᱛᱚ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱵᱷᱚᱭᱮᱥ ᱨᱮᱠᱚᱨᱰᱤᱝ ᱨᱮ ᱢᱤᱫᱴᱟᱝ ᱵᱟᱹᱵᱩ ᱠᱚᱲᱟᱣᱟᱜ ᱠᱟᱛᱷᱟ ᱯᱮ ᱟᱸᱡᱚᱢ ᱠᱮᱫᱟ, ᱩᱱᱤ ᱵᱟᱹᱵᱩ ᱠᱚᱲᱟ ᱫᱚ ᱠᱟᱱᱟᱭ ᱱᱟᱦᱟᱜ ᱵᱟᱨᱚᱢᱟᱹᱥᱤᱭᱟ ᱟᱛᱳ ᱨᱮᱱ, ᱵᱤᱨᱵᱷᱩᱢ ᱰᱤᱥᱴᱨᱤᱠᱴ ᱨᱮᱱᱟᱜ ᱨᱟᱢᱯᱩᱨ ᱦᱟᱴ ᱵᱞᱚᱠ ᱨᱮᱱᱟᱜ ᱵᱟᱨᱚᱢᱟᱹᱥᱤᱭᱟ ᱟᱛᱳ ᱨᱮᱱ᱾ ᱚᱱᱟ ᱵᱟᱨᱚᱢᱟᱹᱥᱤᱭᱟ ᱟᱛᱳ, ᱡᱟᱦᱟᱸ ᱵᱟᱨᱚᱢᱟᱹᱥᱤᱭᱟ ᱟᱛᱳ ᱨᱮᱱ ᱟᱵᱚᱨᱮᱱ ᱵᱟᱦᱟ ᱠᱤᱥᱠᱩ ᱢᱟᱹᱭ ᱵᱤᱴᱤ, ᱡᱟᱦᱟᱸ ᱫᱚ ᱦᱚᱞᱟᱱᱟᱜ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ ᱡᱮ ᱵᱚᱞᱮ ᱱᱟᱦᱟᱪᱟᱨ ᱠᱟᱛᱮ ᱠᱚ ᱜᱚᱡ ᱜᱤᱰᱤ ᱠᱟᱫᱮᱭᱟ᱾ ᱟᱹᱰᱤ ᱛᱮ ᱫᱩᱠ ᱨᱮᱱᱟᱜ ᱠᱟᱛᱷᱟ ᱠᱟᱱᱟ, ᱟᱹᱰᱤ ᱛᱮ ᱠᱚᱥᱴᱚ ᱦᱚᱸ ᱵᱩᱡᱷᱟᱹᱜ ᱠᱟᱱᱟ, ᱵᱩᱡᱷᱟᱹᱣ ᱫᱟᱯᱮ? ᱟᱨ ᱩᱱᱤ ᱡᱟᱦᱟᱸᱭ ᱟᱨᱳᱯᱤ ᱠᱟᱱᱟᱭ, ᱠᱟᱛᱤᱞ ᱠᱟᱱᱟᱭ, ᱩᱱᱤ ᱫᱚ ᱢᱤᱫᱴᱟᱝ ᱢᱟᱪᱮᱛ ᱠᱟᱱᱟᱭ᱾ ᱟᱹᱰᱤ ᱛᱮ ᱦᱟᱦᱟᱲᱟ ᱠᱟᱛᱷᱟ ᱠᱟᱱᱟ, ᱟᱹᱰᱤ ᱛᱮ ᱦᱩᱫᱤᱥᱚᱜ ᱞᱮᱠᱟᱱ ᱠᱟᱛᱷᱟ ᱠᱟᱱᱟ᱾ ᱟᱵᱚ ᱥᱚᱢᱟᱡᱽ ᱨᱮᱱ ᱢᱟᱹᱭ ᱵᱤᱴᱤ ᱥᱮ ᱵᱟᱹᱵᱩ ᱠᱚᱲᱟ ᱠᱚ ᱪᱤᱠᱟᱛᱮ ᱢᱟᱪᱮᱛ ᱪᱮᱫ ᱯᱟᱲᱦᱟᱜ ᱞᱟᱹᱜᱤᱫ ᱛᱮᱵᱚᱱ ᱠᱩᱞ ᱠᱚᱣᱟ? ᱱᱚᱜᱼᱚ ᱱᱚᱝᱠᱟ ᱟᱵᱚᱨᱮᱱ ᱢᱟᱹᱭ ᱵᱤᱴᱤ ᱥᱟᱶᱛᱮ ᱚᱱᱠᱟ ᱱᱟᱦᱟᱪᱟᱨ ᱦᱩᱭᱩᱜᱚᱜ ᱠᱟᱱᱟ, ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱛᱚᱵᱮ ᱤᱧᱟᱹᱜ ᱠᱮᱦᱱᱟ ᱫᱚ ᱱᱚᱣᱟ ᱠᱟᱱᱟ ᱡᱮ ᱵᱚᱞᱮ ᱚᱱᱟ ᱵᱟᱦᱟ ᱠᱤᱥᱠᱩᱣᱟᱜ ᱵᱟᱵᱚᱫ ᱛᱮ ᱠᱤᱪᱷᱩ ᱜᱟᱱ ᱠᱟᱛᱷᱟ ᱩᱱᱤ ᱵᱟᱹᱵᱩ ᱠᱚᱲᱟ ᱱᱟᱦᱟᱜ ᱯᱷᱳᱱ ᱠᱟᱛᱮ ᱤᱧ ᱠᱩᱠᱞᱤ ᱟᱠᱟᱫᱮᱭᱟ, ᱥᱮ ᱩᱱᱤ ᱦᱚᱸᱭ ᱞᱟᱹᱭ ᱠᱟᱣᱫᱤᱧᱟ᱾ ᱱᱟᱦᱟᱜ ᱩᱱᱤ ᱵᱟᱝᱢᱟᱭ ᱞᱟᱹᱭᱚᱜ ᱠᱟᱱᱟ ᱵᱟᱦᱟ ᱠᱤᱥᱠᱩ ᱛᱟᱠᱚᱣᱟᱜ ᱚᱲᱟᱜ ᱯᱟᱨᱥᱮᱨ ᱚᱲᱟᱜ ᱨᱮᱱ ᱠᱟᱱ ᱜᱮᱭᱟ ᱱᱩᱭ ᱱᱚᱭᱚᱱ ᱢᱩᱨᱢᱩ ᱵᱚᱭᱦᱟ ᱫᱚ᱾ ᱩᱱᱤᱭᱟᱜ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ ᱜᱟᱛᱮ ᱠᱚ᱾ ᱦᱮᱸ, ᱡᱚᱦᱟᱨ ᱜᱮ ᱵᱚᱭᱦᱟ᱾ ᱦᱮᱸ, ᱡᱚᱦᱟᱨ ᱜᱮ᱾ ᱢᱮᱱᱮᱫ ᱠᱟᱹᱱᱟᱹᱧ, ᱱᱚᱣᱟ ᱫᱚ ᱚᱠᱟᱨᱮ ᱞᱟᱜᱟᱣ ᱠᱟᱱᱟ? ᱱᱚᱣᱟ ᱫᱚ ᱱᱚᱣᱟ ᱨᱟᱢᱯᱩᱨ ᱦᱟᱴ ᱜᱮ ᱞᱟᱜᱟᱣ ᱠᱟᱱᱟ? ᱦᱮᱸ, ᱨᱟᱢᱯᱩᱨ ᱦᱟᱴ ᱛᱷᱟᱱᱟ ᱫᱚ ᱯᱟᱲᱟᱜ ᱠᱟᱱᱟ, ᱡᱮᱞᱟ ᱫᱚ ᱵᱤᱨᱵᱷᱩᱢ, ᱟᱨ ᱴᱚᱞᱟ ᱧᱩᱛᱩᱢ ᱫᱚ ᱵᱟᱨᱚᱢᱟᱹᱥᱤᱭᱟᱹ᱾ ᱵᱟᱨᱚᱢᱟᱹᱥᱤᱭᱟᱹ᱾ ᱛᱚ, ᱚᱱᱟ ᱵᱟᱨᱚᱢᱟᱹᱥᱤᱭᱟᱹ ᱟᱛᱳ ᱨᱮᱱ ᱜᱮ ᱱᱟᱦᱟᱜ ᱩᱱᱤ ᱵᱟᱦᱟ ᱠᱤᱥᱠᱩ ᱧᱩᱛᱩᱢᱟᱱ ᱢᱤᱫ ᱢᱟᱹᱭ ᱵᱤᱴᱤ ᱛᱤᱨᱞᱟᱹ ᱦᱚᱯᱚᱱ ᱱᱟᱦᱟᱜ ᱱᱚᱝᱠᱟ ᱫᱷᱚᱨᱥᱚᱱ ᱠᱟᱛᱮ, ᱱᱚᱝᱠᱟ ᱱᱟᱦᱟᱪᱟᱨ ᱠᱟᱛᱮ ᱱᱟᱦᱟᱜ ᱠᱚ ᱵᱚᱸᱜᱟ ᱛᱟᱞᱟ ᱟᱠᱟᱫᱮᱭᱟ, ᱚᱱᱟ ᱟᱛᱳ ᱠᱟᱱ ᱜᱮᱭᱟ ᱛᱚ ᱵᱟᱝ? ᱦᱮᱸ, ᱦᱮᱸ᱾ ᱟᱫᱚ ᱢᱮᱱᱮᱫ ᱠᱟᱹᱱᱟᱹᱧ ᱵᱚᱭᱦᱟ, ᱚᱱᱟ ᱫᱚ ᱜᱷᱚᱴᱚᱱᱟᱴᱟ ᱪᱮᱫ ᱞᱮᱠᱟ ᱜᱷᱚᱴᱟᱣ ᱞᱮᱱᱟ? ᱛᱷᱚᱲᱟᱢ ᱞᱟᱹᱭ ᱠᱮᱭᱟ, ᱛᱷᱚᱲᱟ ᱜᱟᱱ ᱞᱟᱹᱭ ᱞᱮᱠᱷᱟᱱ ᱠᱷᱩᱵ ᱢᱚᱡᱽ ᱦᱩᱭ ᱠᱚᱜᱼᱟ ᱟᱨᱠᱤ᱾ ᱜᱷᱚᱴᱚᱱᱟ ᱫᱚ, ᱩᱱᱤ ᱫᱚ ᱴᱤᱭᱩᱥᱚᱱ ᱢᱮᱱᱛᱮ ᱛᱩᱫ ᱞᱮᱱᱟ ᱛᱚ, ᱨᱟᱢᱯᱩᱨ ᱦᱟᱴ ᱛᱮ ᱴᱤᱭᱩᱥᱚᱱᱮ ᱪᱟᱞᱟᱜ ᱠᱟᱱ ᱛᱟᱦᱮᱸᱜᱼᱟ ᱦᱟᱯᱛᱟ ᱨᱮ ᱯᱮ ᱫᱤᱱ᱾ ᱦᱮᱸ, ᱦᱮᱸ᱾ ᱟᱫᱚ ᱞᱩᱠᱠᱷᱤ ᱵᱟᱨ ᱫᱤᱱ ᱱᱚᱝᱠᱟ 7ᱴᱟ, 7:30 ᱥᱚᱢᱚᱭ, ᱦᱮᱸ, ᱦᱮᱸ᱾ ᱩᱱ ᱥᱚᱢᱚᱭ ᱛᱩᱫ ᱞᱮᱱᱟ᱾ ᱟᱫᱚ ᱩᱱ ᱥᱚᱢᱚᱭ ᱜᱮ ᱧᱤᱫᱟᱹ ᱵᱚᱞᱮ ᱧᱤᱫᱟᱹᱜ ᱠᱟᱱ ᱨᱮᱦᱚᱸ ᱮᱱ ᱦᱤᱞᱳᱜ ᱥᱮᱫ ᱵᱟᱭ ᱨᱩᱣᱟᱹᱲ ᱞᱮᱱᱟ᱾ ᱟᱫᱚ ᱟᱹᱭᱩᱵ ᱵᱮᱞᱟ ᱛᱷᱟᱱᱟ ᱨᱮᱠᱚ ᱰᱟᱭᱨᱤ ᱠᱮᱫᱟ ᱟᱠᱚᱨᱮᱱ᱾ ᱟᱪᱪᱷᱟ, ᱟᱪᱪᱷᱟ᱾ ᱟᱫᱚ ᱢᱟᱱᱮ ᱞᱩᱠᱠᱷᱤ ᱵᱟᱨ ᱦᱤᱞᱳᱜ ᱱᱚᱜᱼᱚ ᱱᱚᱝᱠᱟ ᱪᱟᱞᱟᱣ ᱱᱟᱭ ᱛᱚ, ᱪᱟᱞᱟᱜ ᱛᱮ ᱟᱨ ᱵᱟᱭ ᱨᱩᱣᱟᱹᱲ ᱞᱮᱱᱟ, ᱦᱟᱝ? ᱦᱮᱸ, 28 ᱛᱟᱹᱨᱤᱠᱷ, 28 ᱟᱜᱚᱥᱴ᱾ 28 ᱟᱜᱚᱥᱴ, ᱟᱪᱪᱷᱟ, ᱟᱪᱪᱷᱟ᱾ ᱟᱫᱚ ᱢᱮᱱᱮᱫ ᱠᱟᱹᱱᱟᱹᱧ ᱵᱚᱭᱦᱟ, ᱩᱱᱤ ᱡᱟᱦᱟᱸᱭ ᱟᱨᱳᱯᱤ ᱠᱚ ᱞᱮᱠᱷᱟᱭᱮᱫᱮ ᱠᱟᱱᱟ, ᱡᱟᱦᱟᱸ ᱥᱳᱥᱟᱞ ᱢᱤᱰᱤᱭᱟ ᱛᱟᱞᱟᱨᱮᱧ ᱧᱮᱞ ᱧᱟᱢᱮᱫ ᱠᱟᱱᱟ, ᱛᱚ ᱩᱱᱤ ᱟᱨᱳᱯᱤ ᱡᱟᱦᱟᱸᱭ ᱢᱟᱪᱮᱫ ᱠᱚ ᱞᱟᱹᱭᱮ ᱠᱟᱱᱟ, ᱩᱱᱤ ᱢᱟᱪᱮᱫ ᱫᱚ ᱚᱠᱟ ᱞᱮᱠᱟᱱ ᱢᱟᱪᱮᱫ ᱠᱟᱱᱟᱭ? ᱯᱨᱟᱭᱵᱷᱮᱴ ᱢᱟᱪᱮᱫ ᱠᱟᱱᱟᱭ ᱥᱮ ᱥᱠᱩᱞ ᱨᱮᱱ ᱠᱟᱱᱟᱭ? ᱥᱠᱩᱞ ᱨᱮᱱ ᱠᱟᱱᱟᱭ, ᱱᱚᱝᱠᱟ ᱥᱮᱢᱯᱟᱲᱤ ᱥᱨᱤᱨᱟᱢᱠᱨᱤᱥᱱᱚ ᱥᱤᱠᱠᱷᱟᱯᱤᱴ, ᱚᱱᱟ ᱦᱟᱭ ᱥᱠᱩᱞ ᱨᱮᱱ ᱯᱷᱤᱡᱤᱠᱮᱞ ᱥᱟᱭᱮᱱᱥ ᱨᱮᱱ ᱢᱟᱥᱴᱟᱨ ᱠᱟᱱᱟᱭ᱾ ᱟᱪᱪᱷᱟ, ᱟᱪᱪᱷᱟ᱾ ᱚ, ᱛᱟᱦᱚᱞᱮ ᱟᱫᱚ ᱛᱟᱦᱚᱞᱮ ᱩᱱᱤ ᱥᱚᱸᱜᱮ ᱜᱮ ᱵᱩᱡᱷᱟᱹᱣ ᱧᱟᱢ ᱮᱱᱟ ᱢᱩᱪᱟᱹᱫ ᱨᱮ ᱱᱚᱝᱠᱟ ᱱᱚᱝᱠᱟ ᱜᱷᱚᱴᱚᱱᱟ, ᱵᱟᱝ? ᱦᱮᱸ᱾ ᱟᱨ ᱚᱠᱟᱨᱮ ᱛᱟᱦᱚᱞᱮ ᱱᱚᱝᱠᱟ ᱠᱚ ᱵᱚᱸᱜᱟ ᱛᱟᱞᱟ ᱠᱮᱫᱮᱭᱟ ᱟᱨ ᱚᱠᱟ ᱨᱮᱠᱚ ᱤᱫᱤ ᱦᱚᱴᱚ ᱠᱟᱫᱮᱭᱟ? ᱩᱱᱤ ᱢᱟᱥᱴᱟᱨ ᱜᱮ ᱱᱤᱭᱟᱹ ᱫᱚ ᱟᱭᱟᱜ ᱵᱷᱟᱲᱟ ᱚᱲᱟᱜ ᱚᱸᱰᱮ ᱜᱮ ᱛᱟᱦᱮᱸ ᱠᱟᱱᱟ, ᱚᱱᱟ ᱥᱠᱩᱞ ᱥᱩᱨ ᱨᱮᱜᱮ᱾ ᱦᱮᱸ, ᱦᱮᱸ, ᱦᱮᱸ᱾ ᱚᱱᱟ ᱵᱷᱟᱲᱟ ᱚᱲᱟᱜ ᱨᱮᱜᱮ ᱟᱡ ᱜᱮ ᱥᱚᱫᱚᱨ ᱠᱮᱫᱟᱭ, ᱱᱤᱛᱚᱜ ᱫᱚ ᱞᱟᱹᱭ ᱠᱮᱫᱟᱭ ᱵᱚᱞᱮ ᱤᱧ ᱜᱤᱧ ᱜᱚᱡ ᱠᱮᱫᱮᱭᱟ ᱱᱤᱭᱟᱹ ᱵᱷᱟᱲᱟ ᱚᱲᱟᱜ ᱨᱮᱜᱮ ᱵᱟᱛᱷᱨᱩᱢ ᱨᱮ, ᱢᱟᱱᱮ ᱞᱚᱠᱠᱷᱤᱵᱟᱨ ᱫᱤᱱᱮ ᱠᱤᱰᱱᱮᱯ ᱠᱮᱫᱮᱭᱟ, ᱥᱚᱱᱤᱵᱟᱨ ᱫᱤᱱ ᱧᱤᱫᱟᱹ ᱥᱮᱫ ᱮ ᱜᱚᱡ ᱠᱮᱫᱮᱭᱟ᱾ ᱚ, ᱞᱚᱠᱠᱷᱤᱵᱟᱨ ᱫᱤᱱᱮ, ᱟᱪᱪᱷᱟ, ᱟᱪᱪᱷᱟ, ᱞᱚᱠᱠᱷᱤᱵᱟᱨ ᱫᱤᱱ ᱦᱤᱞᱳᱜ ᱠᱤᱰᱱᱮᱯ ᱠᱟᱫᱮᱭᱟ, ᱥᱚᱱᱤᱵᱟᱨ ᱫᱤᱱ ᱦᱤᱞᱳᱜ ᱜᱚᱡ ᱠᱟᱫᱮᱭᱟ᱾ ᱩᱱᱟᱹᱜ ᱫᱤᱱ ᱫᱚ ᱟᱫᱚ ᱚᱠᱟᱨᱮ ᱛᱟᱦᱮᱸ ᱠᱟᱱᱟ ᱵᱚᱭᱦᱟ? 20 ᱫᱤᱱ ᱛᱟᱭᱚᱢ ᱵᱚᱞᱮ ᱠᱚ ᱧᱟᱢ ᱠᱟᱫᱮᱭᱟ, ᱵᱟᱝᱢᱟ ᱵᱟᱲᱟᱭᱚᱜ ᱠᱟᱱᱟ ᱱᱚᱝᱠᱟ ᱥᱳᱥᱟᱞ ᱢᱤᱰᱤᱭᱟ ᱫᱟᱨᱟᱭ ᱛᱮ᱾ ᱦᱮᱸ, ᱟᱫᱚ ᱜᱚᱡ ᱠᱟᱛᱮ ᱜᱤᱰᱤ ᱠᱟᱫᱮ ᱛᱟᱦᱮᱸᱫ ᱛᱚ, ᱵᱚᱥᱛᱟ ᱨᱮ ᱵᱷᱚᱨᱟᱣ ᱠᱟᱛᱮ, ᱮᱢᱚᱱ ᱡᱟᱭᱜᱟ ᱨᱮ ᱜᱤᱰᱤ ᱠᱟᱫᱮᱭᱟ, ᱚᱱᱛᱮ ᱦᱚᱲ ᱜᱮ ᱵᱟᱠᱚ ᱪᱟᱞᱟᱣ ᱵᱟᱲᱟᱜᱼᱟ ᱰᱷᱮᱨ᱾ ᱦᱮᱸ, ᱦᱮᱸ, 20 ᱫᱤᱱ ᱛᱟᱭᱚᱢ ᱤᱭᱟᱹᱭᱮᱱᱟ, ᱯᱟᱨᱚᱢ ᱱᱟ᱾ ᱦᱮᱸ, ᱟᱫᱚ ᱛᱷᱟᱱᱟ ᱢᱟ ᱚᱱᱟ 3 ᱫᱤᱱ ᱯᱚᱨ, 3-4 ᱫᱤᱱ ᱯᱚᱨ ᱠᱚ ᱛᱷᱟᱱᱟ ᱠᱟᱫᱮ ᱛᱚ ᱩᱱᱤ ᱢᱟᱥᱴᱟᱨ ᱦᱚᱸ᱾ ᱦᱮᱸ, ᱦᱮᱸ᱾ ᱟᱫᱚ ᱵᱟᱭ ᱞᱟᱹᱭᱮᱫ ᱠᱟᱱ ᱛᱟᱦᱮᱸᱜᱼᱟ ᱯᱨᱚᱛᱷᱚᱢ ᱯᱨᱚᱛᱷᱚᱢ ᱫᱚ᱾ ᱦᱮᱸ, ᱦᱮᱸ, ᱦᱮᱸ᱾ ᱟᱫᱚ ᱛᱟᱨᱯᱚᱨ? ᱛᱟᱨᱯᱚᱨ ᱫᱚ ᱱᱤᱛᱚᱜ ᱟᱹᱰᱤ ᱡᱟᱹᱥᱛᱤ ᱞᱟᱹᱴᱩ ᱥᱮᱫ ᱪᱟᱞᱟᱣ ᱮᱱᱟ᱾ ᱟᱫᱚ ᱱᱤᱛᱚᱜ ᱞᱟᱹᱭ ᱠᱮᱫᱟ ᱤᱱᱟᱹ ᱟᱭᱢᱟ ᱫᱤᱱ ᱯᱚᱨ᱾ ᱦᱮᱸ, ᱦᱮᱸ, ᱦᱮᱸ᱾ ᱴᱚᱨᱪᱟᱨ ᱧᱚᱜ ᱠᱮᱫᱮᱭᱟᱠᱚ ᱛᱷᱚᱲᱟ᱾ ᱦᱮᱸ, ᱟᱫᱚ ᱞᱟᱹᱭ ᱛᱩᱫ ᱮᱱᱟ ᱡᱚᱛᱚ? ᱦᱮᱸ᱾ ᱟᱫᱚ ᱛᱟᱦᱚᱞᱮ ᱱᱤᱛᱚᱝ ᱫᱚ ᱩᱱᱤ ᱢᱟᱥᱴᱟᱨ ᱫᱚ, ᱢᱟᱥᱴᱟᱨ ᱧᱩᱛᱩᱢ ᱫᱚ ᱪᱮᱫ ᱠᱟᱱᱟ? ᱢᱚᱱᱳᱡᱽ ᱯᱟᱞ᱾ ᱢᱚᱱᱳᱡᱽ ᱯᱟᱞ᱾ ᱟᱨ ᱛᱟᱦᱚᱞᱮ ᱱᱤᱛᱚᱝ ᱫᱚ ᱚᱠᱟᱨᱮ ᱢᱮᱱᱟᱭᱟ ᱩᱱᱤ ᱫᱚ? ᱱᱤᱛᱚᱜ ᱫᱚ ᱛᱷᱟᱱᱟ ᱨᱮ ᱦᱮᱱᱟᱭᱟ᱾ ᱟᱫᱚ ᱵᱟᱝᱢᱟ ᱱᱚᱝᱠᱟ ᱵᱟᱲᱟᱭᱚᱜ ᱠᱟᱱᱟ ᱵᱚᱞᱮ ᱟᱲᱟᱜ ᱠᱮᱫᱮᱭᱟ ᱠᱚ ᱵᱚᱞᱮ᱾ ᱟᱲᱟᱜ ᱞᱮᱫᱮᱭᱟᱠᱚ, ᱚᱱᱟ ᱫᱚ 2-3 ᱫᱤᱱ ᱞᱟᱹᱜᱤᱫ ᱠᱚ ᱟᱲᱟᱜ ᱞᱮᱫᱮᱭᱟ᱾ ᱚᱱᱟ ᱫᱚ ᱪᱮᱫ ᱞᱟᱹᱜᱤᱫ ᱠᱚ ᱟᱲᱟᱜ ᱞᱮᱫᱮᱭᱟ ᱚᱱᱟ ᱫᱚ ᱵᱟᱞᱮ ᱵᱟᱲᱟᱭᱟ, ᱠᱤᱱᱛᱩ ᱟᱲᱟᱜ ᱫᱚᱠᱚ ᱟᱲᱟᱜ ᱞᱮᱫᱮᱭᱟ᱾ ᱟᱲᱟᱜ ᱠᱟᱛᱮ ᱟᱨᱦᱚᱸ ᱠᱚ ᱮᱨᱮᱥᱴ ᱫᱚᱦᱲᱟ ᱠᱮᱫᱮᱭᱟ? ᱦᱮᱸ᱾ ᱟᱪᱪᱷᱟ, ᱟᱪᱪᱷᱟ, ᱟᱪᱪᱷᱟ᱾ ᱟᱹᱰᱤ ᱛᱮᱫ ᱫᱩᱠ ᱨᱮᱱᱟᱜ ᱠᱟᱛᱷᱟ ᱠᱟᱱᱟ ᱱᱚᱣᱟ ᱫᱚ, ᱥᱟᱹᱨᱤᱜᱮ ᱟᱵᱚ ᱥᱟᱱᱛᱟᱲ ᱦᱚᱯᱚᱱ ᱥᱟᱶ ᱛᱮᱜᱮ ᱱᱚᱝᱠᱟ ᱫᱩᱨᱜᱷᱚᱴᱚᱱᱟ ᱜᱷᱚᱴᱟᱣ ᱤᱫᱤᱜ ᱠᱟᱱᱟ᱾ ᱟᱫᱚ ᱚᱲᱟᱜ ᱫᱚ, ᱩᱱᱤ ᱢᱟᱥᱴᱟᱨᱟᱜ ᱚᱲᱟᱜ ᱫᱚ ᱦᱩᱭᱩᱜ ᱠᱟᱱᱟ ᱯᱩᱨᱩᱞᱤᱭᱟ᱾ ᱯᱩᱨᱩᱞᱤᱭᱟ ᱨᱮᱱ? ᱦᱮᱸ᱾ ᱯᱩᱨᱩᱞᱤᱭᱟ ᱚᱠᱟ ᱡᱟᱭᱜᱟ ᱵᱟᱲᱟᱭ ᱢᱮᱱᱟᱜ ᱛᱟᱢᱟ ᱱᱚᱣᱟ? ᱚᱱᱟ ᱫᱚ ᱤᱱᱟᱹᱜ ᱫᱚ ᱵᱟᱹᱧ ᱞᱟᱹᱭ ᱫᱟᱲᱮᱭᱟᱜ ᱠᱟᱱᱟ, ᱯᱩᱨᱩᱞᱤᱭᱟ ᱡᱮᱞᱟ ᱠᱚ ᱞᱟᱹᱭᱫᱟ, ᱯᱩᱨᱩᱞᱤᱭᱟ ᱨᱮᱱ ᱠᱟᱱᱟᱭ᱾ ᱟᱪᱪᱷᱟ, ᱟᱪᱪᱷᱟ, ᱟᱪᱪᱷᱟ᱾ ᱜᱚᱡ ᱨᱮᱱᱟᱜ ᱫᱚ ᱪᱮᱫ ᱞᱟᱹᱠᱛᱤ ᱛᱟᱦᱮᱸ ᱠᱟᱱᱟ ᱱᱚᱝᱠᱟ ᱫᱚ? ᱦᱟᱭ ᱨᱮ ᱦᱟᱭ ᱨᱮ, ᱟᱹᱰᱤ ᱛᱮᱫ ᱦᱟᱦᱟᱲᱟ ᱠᱟᱛᱷᱟ ᱠᱟᱱᱟ ᱱᱤᱭᱟᱹ ᱫᱚ᱾ ᱟᱫᱚ ᱥᱟᱱᱟᱢ ᱩᱱᱠᱩ ᱢᱟᱪᱮᱫ ᱵᱚᱝᱥᱚᱣᱟᱜ ᱡᱟᱦᱟᱸ ᱛᱤᱱᱟᱹᱜ ᱜᱮ ᱢᱟᱪᱮᱫ ᱠᱚ ᱢᱮᱱᱟᱜ ᱠᱚᱣᱟ, ᱥᱠᱩᱞ ᱠᱚᱨᱮᱱ ᱢᱟᱥᱴᱟᱨ ᱠᱚ, ᱱᱩᱠᱩ ᱢᱟᱦᱟᱥᱚᱭ ᱠᱚ, ᱥᱟᱱᱟᱢ ᱦᱚᱲᱟᱜ ᱢᱤᱫᱴᱟᱝ ᱵᱤᱥᱥᱟᱥ ᱚᱠᱚᱭᱴᱟᱜ ᱜᱚᱜᱚ ᱵᱟᱵᱟᱣᱟᱜ ᱦᱚᱸ ᱩᱱᱠᱩ ᱴᱷᱮᱱ ᱵᱟᱝ ᱛᱟᱦᱮᱱᱟ, ᱦᱮᱸ ᱥᱮ ᱵᱟᱝ? ᱦᱮᱸ, ᱢᱟᱥᱴᱟᱨ ᱦᱚᱲ ᱜᱮ ᱡᱩᱫᱤ ᱱᱚᱝᱠᱟ ᱠᱚ ᱠᱟᱹᱢᱤ ᱠᱷᱟᱡ, ᱛᱟᱦᱞᱮ ᱚᱠᱚᱭᱮᱢ ᱯᱟᱹᱛᱭᱟᱹᱣᱮᱭᱟ? ᱚᱠᱚᱭᱮᱢ ᱯᱟᱹᱛᱭᱟᱹᱣᱮᱭᱟ? ᱵᱤᱥᱥᱟᱹᱥᱮᱭᱟᱢ ᱪᱤᱠᱟᱹᱛᱮ? ᱚᱠᱚᱭᱮᱢ ᱵᱤᱥᱥᱟᱹᱥᱮᱭᱟ? ᱚᱠᱚᱭ ᱡᱩᱫᱤ ᱥᱤᱠᱠᱷᱟ ᱜᱩᱨᱩ ᱠᱟᱱᱟ, ᱚᱠᱚᱭ ᱥᱤᱠᱠᱷᱟᱭ ᱦᱟᱹᱴᱤᱧ ᱮᱫᱟ, ᱩᱱᱤ ᱜᱮᱛᱚ ᱩᱱᱤ ᱡᱩᱫᱤ ᱱᱚᱝᱠᱟᱭ ᱠᱟᱹᱢᱤ ᱠᱷᱟᱡ, ᱛᱟᱦᱞᱮ ᱚᱠᱚᱭ ᱯᱟᱹᱛᱭᱟᱹᱣ ᱠᱟᱛᱮ ᱟᱢ ᱫᱚ, ᱚᱠᱚᱭ ᱵᱷᱚᱨᱥᱟ ᱛᱮ ᱥᱠᱩᱞ ᱠᱚ ᱜᱤᱫᱽᱨᱟᱹ ᱠᱚᱢ ᱠᱩᱞ ᱠᱚᱣᱟ, ᱥᱮ ᱵᱟᱝ? ᱦᱮᱸ᱾ ᱟᱹᱰᱤ ᱛᱮᱫ ᱫᱩᱠ ᱨᱮᱱᱟᱜ ᱠᱟᱛᱷᱟ ᱠᱟᱱᱟ ᱵᱚᱭᱦᱟ, ᱥᱟᱹᱨᱤᱜᱮ᱾ ᱟᱢᱟᱜ ᱧᱩᱛᱩᱢ ᱫᱚ? ᱱᱚᱭᱚᱱ ᱢᱩᱨᱢᱩ᱾ ᱱᱚᱭᱚᱱ ᱢᱩᱨᱢᱩ, ᱟᱪᱪᱷᱟ, ᱟᱪᱪᱷᱟ᱾ ᱟᱫᱚ ᱵᱚᱭᱦᱟ, ᱢᱮᱱᱮᱫ ᱠᱟᱹᱱᱟᱹᱧ, ᱛᱟᱦᱞᱮ ᱩᱱᱠᱩ ᱠᱩᱲᱤ ᱡᱟᱦᱟᱸᱭ ᱢᱮᱱᱟᱭᱟ, ᱵᱟᱦᱟ ᱠᱤᱥᱠᱩ ᱢᱟᱹᱭ ᱵᱤᱴᱤ ᱛᱟᱠᱚ ᱨᱮᱱ ᱡᱟᱦᱟᱸᱭ ᱚᱲᱟᱜ ᱯᱷᱮᱢᱮᱞᱤ ᱢᱮᱱᱟᱜ ᱠᱚᱣᱟ, ᱩᱱᱠᱩ ᱫᱚ ᱱᱤᱛᱚᱝ ᱫᱚ ᱪᱮᱫ ᱞᱮᱠᱟ ᱚᱵᱚᱥᱛᱷᱟ ᱨᱮ ᱢᱮᱱᱟᱜ ᱠᱚᱣᱟ? ᱱᱤᱛᱚᱝ ᱪᱮᱫ ᱞᱮᱠᱟ, ᱚᱠᱟᱨᱮ ᱢᱮᱱᱟᱜ ᱠᱚᱣᱟ? ᱩᱱᱠᱩ ᱫᱚ ᱱᱤᱛᱚᱜ ᱫᱚ ᱚᱲᱟᱜ ᱠᱚᱨᱮ ᱜᱮ ᱢᱮᱱᱟᱜ ᱠᱚᱣᱟ᱾ ᱟᱨ ᱪᱮᱫ ᱠᱚ ᱢᱮᱱ ᱵᱟᱲᱟᱭᱮᱫᱟ? ᱢᱮᱱ ᱫᱚ ᱪᱮᱫ ᱠᱚ ᱢᱮᱱᱟ, ᱩᱱᱤ ᱡᱟᱦᱟᱸᱭ ᱟᱡ ᱛᱮᱜᱮ ᱡᱚᱠᱷᱚᱱ ᱱᱤᱛᱚᱜ ᱞᱟᱹᱭ ᱥᱚᱫᱚᱨ ᱠᱮᱫᱟ ᱩᱱᱤ ᱢᱟᱥᱴᱟᱨ, "ᱦᱮᱸ, ᱤᱧ ᱜᱤᱧ ᱜᱚᱡ ᱠᱮᱫᱮᱭᱟ, ᱱᱤᱭᱟᱹ ᱫᱤᱱᱤᱧ ᱠᱤᱰᱱᱟᱯ ᱞᱮᱫᱮᱭᱟ, ᱱᱤᱭᱟᱹ ᱫᱤᱱ ᱦᱤᱞᱳᱜ ᱤᱧ ᱜᱚᱡ ᱠᱮᱫᱮᱭᱟ᱾" ᱟᱫᱚ ᱡᱚᱛᱚ ᱢᱟ ᱥᱟᱹᱨᱤᱭᱟᱜ ᱢᱟ ᱵᱟᱲᱟᱭᱮᱱ, ᱟᱫᱚ ᱩᱱᱠᱩ ᱫᱚ ᱱᱤᱭᱟᱹ ᱜᱮᱠᱚ ᱢᱮᱱ ᱦᱚᱪᱚᱭᱮᱫᱟ ᱡᱮᱱᱚ ᱩᱥᱟᱹᱨᱟ ᱩᱱᱤᱭᱟᱜ ᱯᱷᱟᱸᱥᱤ ᱦᱩᱭᱩᱜ᱾ ᱦᱮᱸ, ᱦᱮᱸ, ᱦᱮᱸ᱾ ᱟᱪᱪᱷᱟ, ᱟᱪᱪᱷᱟ, ᱛᱟᱦᱞᱮ, ᱟᱪᱪᱷᱟ, ᱟᱹᱰᱤ ᱛᱮᱫ ᱫᱩᱠ ᱨᱮᱱᱟᱜ ᱠᱟᱛᱷᱟ ᱠᱟᱱ ᱜᱮᱭᱟ ᱵᱚᱭᱦᱟ, ᱱᱤᱭᱟᱹ ᱫᱚ ᱥᱟᱹᱨᱤᱜᱮ᱾ ᱟᱫᱚ ᱛᱟᱦᱞᱮ ᱛᱮᱦᱤᱧ ᱚᱱᱟ ᱨᱮᱭᱟᱜ ᱜᱟᱞᱢᱟᱨᱟᱣ ᱦᱩᱭᱩᱜ ᱠᱟᱱᱟ ᱟᱞᱮ ᱴᱚᱞᱟ ᱵᱚᱞ ᱮᱱᱮᱡ ᱴᱟᱺᱰᱤ ᱨᱮ, ᱟᱫᱚ ᱤᱧ ᱫᱚ ᱱᱤᱛᱚᱜ ᱜᱤᱧ ᱦᱮᱡ ᱮᱱᱟ ᱚᱲᱟᱜ ᱥᱮᱫ᱾ ᱟᱫᱚ ᱛᱷᱚᱲᱟ ᱜᱟᱱ ᱨᱮᱠᱚᱨᱰ ᱛᱟᱞᱟᱝ ᱢᱮᱥᱮ ᱵᱟᱠᱷᱟᱡ, ᱨᱮᱠᱚᱨᱰ ᱛᱟᱞᱟᱝ ᱢᱮ᱾ ᱚᱠᱚᱭ ᱱᱤᱭᱮ ᱛᱮ ᱜᱟᱞᱢᱟᱨᱟᱣ ᱦᱩᱭᱩᱜ ᱠᱟᱱᱟ? ᱱᱤᱭᱟᱹ ᱫᱚ ᱱᱤᱭᱟᱹ ᱜᱚᱴᱟ ᱫᱤᱥᱚᱢ ᱨᱮᱱ ᱦᱚᱲ ᱠᱚ ᱦᱮᱡ ᱪᱟᱵᱟᱣ ᱠᱟᱱᱟ ᱛᱮᱦᱤᱧ, ᱡᱚᱛᱚ ᱡᱮᱞᱟ ᱯᱟᱨᱜᱟᱱᱟ, ᱜᱚᱴᱟ ᱠᱳᱞᱠᱟᱛᱟ, ᱡᱷᱟᱲᱜᱨᱟᱢ, ᱯᱩᱨᱩᱞᱤᱭᱟ, ᱜᱚᱴᱟ ᱱᱤᱭᱟᱹ ᱵᱤᱨᱵᱷᱩᱢ ᱡᱮᱞᱟ ᱨᱮᱱ ᱢᱟᱹᱡᱷᱤ ᱯᱟᱨᱜᱟᱱᱟ ᱡᱚᱛᱚ ᱠᱚ ᱦᱮᱡ ᱪᱟᱵᱟᱣ ᱠᱟᱱᱟ᱾ ᱦᱮᱸ, ᱦᱮᱸ᱾ ᱱᱤᱭᱟᱹ ᱟᱰᱮ ᱯᱟᱥᱮ ᱴᱚᱞᱟ ᱨᱮᱱ ᱦᱚᱲ ᱠᱚ᱾ ᱟᱪᱪᱷᱟ᱾ ᱚᱱᱟ ᱢᱟᱭᱤᱠ ᱛᱮ ᱚᱸᱰᱮ ᱠᱚ ᱛᱮᱦᱤᱧ ᱠᱚ ᱜᱟᱞᱢᱟᱨᱟᱣ ᱫᱟ᱾ ᱦᱮᱸ, ᱴᱷᱤᱠ ᱜᱮᱭᱟ, ᱛᱷᱚᱲᱟ ᱜᱟᱱ ᱨᱮᱠᱚᱨᱰ ᱛᱟᱞᱟᱝ ᱢᱮᱥᱮ, ᱫᱟᱲᱮᱭᱟᱜ ᱠᱷᱟᱱ ᱛᱷᱚᱲᱟ ᱨᱮᱠᱚᱨᱰ ᱛᱟᱞᱟᱝ ᱢᱮ, ᱨᱮᱠᱚᱨᱰ ᱠᱟᱛᱮ ᱤᱧᱮᱢ ᱠᱩᱞᱤᱧᱟ᱾ ᱤᱧ ᱢᱟ ᱵᱟᱹᱧ ᱵᱟᱲᱟᱭ ᱞᱮᱫ, ᱚᱱᱟᱛᱮ ᱵᱟᱹᱧ ᱪᱟᱞᱟᱣ ᱫᱟᱲᱮᱭᱟᱫᱟ᱾ ᱟᱨᱦᱚᱸ ᱢᱤᱫᱴᱟᱝ ᱡᱷᱟᱢᱮᱞᱟ ᱛᱟᱦᱮᱸ ᱠᱟᱱᱟ ᱱᱚᱰᱮ, ᱢᱤᱫᱴᱟᱝ ᱵᱟᱨᱭᱟ ᱠᱩᱲᱤ ᱠᱚᱲᱟᱣᱟᱜ ᱠᱮᱥ ᱛᱟᱦᱮᱸ ᱠᱟᱱᱟ ᱱᱚᱣᱟ ᱛᱷᱚᱲᱟ ᱜᱟᱱ ᱥᱳᱥᱟᱞ ᱢᱤᱰᱤᱭᱟ ᱨᱮ, ᱚᱱᱟ ᱩᱱᱠᱤᱱᱟᱜ ᱵᱮᱯᱟᱨ ᱛᱮ ᱛᱷᱚᱲᱟ ᱪᱟᱞᱟᱣ ᱦᱩᱭ ᱞᱮᱱᱟ ᱦᱚᱞᱟ, ᱚᱱᱛᱮ ᱜᱮ ᱧᱤᱫᱟᱹᱧ ᱟᱸᱜᱟᱭᱱᱟᱹᱧ ᱚᱱᱛᱮ ᱨᱮ, ᱟᱨ ᱱᱚᱛᱮ ᱥᱚᱢᱚᱭ ᱵᱟᱹᱧ ᱧᱟᱢ ᱞᱮᱫᱟ᱾ ᱟᱨ ᱵᱟᱲᱟᱭ ᱦᱚᱸᱛᱚ ᱵᱟᱹᱧ ᱵᱟᱲᱟᱭᱟ ᱛᱮᱦᱮᱧ ᱠᱚ ᱫᱩᱲᱩᱵᱚᱜ ᱠᱟᱱᱟ ᱢᱮᱱᱛᱮ᱾ ᱚ᱾ ᱟᱫᱚ ᱴᱷᱤᱠ ᱜᱮᱭᱟ, ᱟᱫᱚ ᱛᱟᱦᱚᱞᱮ ᱠᱟᱛᱷᱟ ᱫᱚ ᱦᱩᱭᱩᱜ ᱠᱟᱱᱟ, ᱪᱟᱞᱟᱜ ᱛᱟᱞᱟᱝ ᱢᱮ, ᱛᱷᱚᱲᱟ ᱜᱟᱱ ᱨᱮᱠᱚᱨᱰ ᱛᱟᱞᱟᱝ ᱢᱮᱥᱮ, ᱫᱟᱲᱮᱭᱟᱜ ᱠᱷᱟᱡ ᱮᱢ ᱨᱮᱠᱚᱨᱰ ᱫᱟᱲᱮᱭᱟᱜ ᱟᱢ? ᱦᱮᱸ, ᱩᱱᱠᱩ ᱡᱟᱦᱟᱸᱭ ᱠᱚᱠᱚ ᱨᱮᱠᱚᱨᱰ ᱵᱟᱲᱟ ᱠᱟᱫᱟ, ᱩᱱᱠᱩ ᱴᱷᱮᱱ ᱠᱷᱚᱱ ᱤᱧ ᱦᱟᱛᱟᱣᱟ ᱦᱟᱸᱜ, ᱫᱤᱭᱮᱧ ᱠᱩᱞ ᱟᱢᱟ᱾ ᱦᱮᱸ, ᱠᱩᱞᱟᱹᱧ ᱢᱮᱥᱮ ᱦᱟᱸᱜ, ᱵᱩᱡᱷᱟᱹᱣ ᱥᱮ᱾ ᱦᱮᱸ᱾ ᱟᱫᱚ ᱴᱷᱤᱠ ᱜᱮᱭᱟ ᱛᱟᱦᱚᱞᱮ, ᱟᱫᱚ ᱦᱚᱸᱜᱼᱚᱭ, ᱦᱮᱞᱳ᱾ ᱦᱮᱸ᱾ ᱢᱮᱱᱮᱫ ᱠᱟᱹᱱᱟᱹᱧ, ᱥᱚᱢᱚᱭ ᱚᱠᱛᱚ ᱧᱮᱞ ᱠᱟᱛᱮ ᱩᱱᱤ ᱨᱮᱱ ᱡᱟᱦᱟᱸᱭ ᱟᱭᱳ ᱥᱮ ᱵᱟᱵᱟ ᱠᱟᱱᱟ ᱠᱤᱱ, ᱱᱩᱠᱤᱱ ᱥᱟᱶᱛᱮ ᱥᱚᱢᱚᱭ ᱚᱠᱛᱚ ᱧᱮᱞ ᱠᱟᱛᱮ ᱮᱢ ᱜᱟᱞᱢᱟᱨᱟᱣ ᱦᱚᱪᱚ ᱫᱟᱲᱮᱭᱟᱹᱧᱟ? ᱦᱮᱸ, ᱜᱟᱞᱢᱟᱨᱟᱣ ᱫᱚᱧ ᱜᱟᱞᱢᱟᱨᱟᱣ ᱦᱚᱪᱚ ᱫᱟᱲᱮᱭᱟᱢ ᱜᱮᱭᱟ᱾ ᱟᱫᱚ ᱱᱤᱛᱚᱜ ᱫᱚ ᱩᱱᱠᱩ ᱟᱹᱰᱤ ᱤᱭᱟᱹ ᱨᱮ ᱦᱮᱱᱟᱜ ᱠᱚᱣᱟ ᱛᱚ᱾ ᱟᱭᱢᱟ ᱞᱮᱠᱟᱱ ᱦᱚᱲ ᱠᱚ ᱦᱤᱡᱩᱜ ᱠᱟᱱᱟ, ᱦᱟᱹᱱᱤ ᱱᱮᱛᱟ ᱦᱤᱡᱩᱜ ᱠᱟᱱᱟ, ᱱᱩᱭ ᱱᱮᱛᱟ ᱦᱤᱡᱩᱜ ᱠᱟᱱᱟ, ᱦᱟᱹᱱᱤ ᱦᱟᱱᱟ ᱡᱮᱞᱟ ᱠᱷᱚᱱ ᱱᱩᱠᱩ ᱠᱚ ᱦᱤᱡᱩᱜ ᱠᱟᱱᱟ, ᱱᱤᱭᱟᱹ ᱡᱮᱞᱟ ᱠᱷᱚᱱ ᱟᱭᱢᱟ ᱨᱚᱠᱚᱢ ᱦᱚᱲ, ᱟᱵᱟᱨ ᱯᱮᱲᱟ ᱦᱚᱲ ᱠᱚ ᱦᱤᱡᱩᱜ ᱠᱟᱱᱟ᱾ ᱟᱫᱚ ᱱᱤᱛᱚᱜ ᱫᱚ ᱩᱱᱠᱩ ᱫᱚ ᱟᱹᱰᱤ ᱤᱭᱟᱹ ᱨᱮ ᱦᱮᱱᱟᱜ ᱠᱚᱣᱟ, ᱟᱹᱰᱤ ᱵᱷᱤᱲ ᱨᱮ ᱵᱚᱞᱮ᱾ ᱦᱮᱸ, ᱦᱮᱸ, ᱦᱮᱸ᱾ ᱟᱫᱚ ᱴᱷᱤᱠ ᱜᱮᱭᱟ, ᱟᱫᱚ ᱛᱟᱦᱚᱞᱮ ᱤᱭᱟᱹᱭ ᱛᱟᱞᱟᱝ ᱢᱮᱥᱮ, ᱨᱮᱠᱚᱨᱰ ᱛᱟᱞᱟᱝ ᱢᱮᱥᱮ ᱟᱨ ᱠᱩᱞ ᱛᱟᱞᱟᱝ ᱢᱮ, ᱟᱨ ᱥᱚᱢᱚᱭ ᱚᱠᱛᱚᱢ ᱧᱟᱢ ᱞᱮᱠᱷᱟᱱ ᱛᱷᱚᱲᱟ ᱜᱟᱱ ᱩᱱᱠᱤᱱ ᱥᱟᱶᱛᱮ ᱜᱟᱞᱢᱟᱨᱟᱣ ᱦᱚᱪᱚᱧ ᱢᱮᱥᱮ ᱦᱟᱸᱜ᱾ ᱦᱮᱸ, ᱦᱮᱸ᱾ ᱵᱩᱡᱷᱟᱹᱣ ᱥᱮ? ᱦᱮᱸ᱾ ᱴᱷᱤᱠ ᱜᱮᱭᱟ, ᱟᱪᱪᱷᱟ, ᱢᱟ ᱛᱟᱦᱚᱞᱮ ᱯᱷᱳᱱ ᱟᱢᱟᱹᱧ ᱦᱟᱸᱜ, ᱦᱳᱭ᱾ ᱦᱮᱸ᱾ ᱴᱷᱤᱠ ᱜᱮᱭᱟ, ᱟᱪᱪᱷᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱚᱭᱮᱥ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱥᱟᱹᱨᱤᱜᱮ ᱩᱱᱤ ᱵᱟᱹᱵᱩ ᱠᱚᱲᱟ ᱟᱹᱰᱤ ᱫᱩᱠ ᱨᱮᱱᱟᱜ ᱠᱟᱛᱷᱟᱭ ᱞᱟᱹᱭᱟᱫ ᱵᱚᱱᱟ, ᱡᱟᱦᱟᱸ ᱞᱮᱠᱟ ᱟᱵᱚ ᱱᱤᱭᱩᱡᱽ ᱠᱚᱨᱮ ᱵᱚᱱ ᱟᱸᱡᱚᱢᱮᱫ ᱠᱟᱱ ᱛᱟᱦᱮᱱᱟ, ᱢᱮᱱᱠᱷᱟᱱ ᱡᱟᱦᱟᱸ ᱵᱷᱚᱭᱮᱥ ᱠᱚᱞ ᱟᱸᱡᱚᱢ ᱠᱟᱛᱮ ᱵᱩᱡᱷᱟᱹᱣ ᱮᱱᱟ, ᱟᱹᱰᱤ ᱛᱮᱫ ᱫᱩᱠ ᱜᱮ ᱟᱹᱭᱠᱟᱹᱣ ᱮᱱᱟ, ᱥᱮ ᱟᱹᱰᱤ ᱛᱮᱫ ᱠᱚᱥᱴᱚ ᱵᱩᱡᱷᱟᱹᱣ ᱮᱱᱟ᱾ ᱟᱵᱚ ᱥᱚᱢᱟᱡᱽ ᱨᱮ ᱱᱚᱝᱠᱟ ᱟᱹᱰᱤ ᱟᱭᱢᱟ ᱜᱟᱱ ᱱᱤᱭᱟᱹ ᱞᱟᱦᱟ ᱨᱮᱦᱚᱸ ᱜᱷᱚᱴᱟᱣ ᱦᱩᱭ ᱟᱠᱟᱱ ᱜᱮᱭᱟ, ᱢᱮᱱᱠᱷᱟᱱ ᱚᱠᱚᱭ ᱯᱟᱹᱛᱭᱟᱹᱣ ᱠᱟᱛᱮ ᱛᱤᱦᱤᱧ ᱥᱠᱩᱞ ᱢᱟᱹᱭ ᱜᱤᱫᱽᱨᱟᱹ ᱵᱟᱹᱵᱩ ᱜᱤᱫᱽᱨᱟᱹ ᱵᱚᱱ ᱠᱩᱞ ᱠᱚᱣᱟ, ᱱᱚᱣᱟ ᱫᱚ ᱟᱹᱰᱤ ᱛᱮᱫ ᱜᱩᱱᱟᱹᱱᱚᱜ ᱞᱮᱠᱟᱱ ᱠᱟᱛᱷᱟ ᱠᱟᱱᱟ᱾ ᱚᱠᱚᱭᱴᱟᱜ ᱢᱟᱪᱮᱫ ᱮᱢ ᱯᱟᱹᱛᱭᱟᱹᱣᱮᱭᱟ? ᱢᱟᱪᱮᱫ ᱧᱩᱛᱩᱢ ᱛᱮ ᱡᱟᱦᱟᱸ ᱧᱩᱛᱩᱢ ᱠᱟᱱᱟ, ᱚᱱᱟ ᱜᱮ ᱵᱚᱫᱱᱟᱢ ᱮᱱᱟ, ᱚᱱᱟ ᱜᱮ ᱠᱚᱞᱚᱝᱠᱚ ᱮᱱᱟ᱾ ᱟᱨ ᱚᱱᱟ ᱢᱟᱪᱮᱫ ᱧᱩᱛᱩᱢ ᱡᱟᱦᱟᱸ ᱥᱚᱵᱫᱚ ᱠᱟᱱᱟ, ᱛᱮᱦᱮᱧ ᱫᱤᱥᱚᱢ ᱦᱚᱲ ᱠᱚ ᱟᱹᱲᱤᱥᱟᱜ ᱠᱟᱱᱟ᱾ ᱠᱟᱨᱚᱱ ᱪᱮᱫᱟᱜ ᱥᱮ ᱢᱟᱪᱮᱫ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱢᱟᱪᱮᱫ ᱜᱮ ᱟᱵᱚᱣᱟᱜ ᱥᱤᱠᱷᱱᱟᱹᱛ ᱫᱤᱥᱚᱢ ᱨᱮᱱ ᱜᱤᱫᱟᱹᱨ ᱯᱤᱫᱟᱹᱨ ᱠᱚ ᱦᱟᱹᱴᱤᱧ ᱟᱠᱚ ᱠᱟᱱᱟ᱾ ᱛᱮᱦᱮᱧ ᱚᱱᱠᱟᱱ ᱢᱟᱪᱮᱫ ᱜᱮ ᱛᱮᱦᱮᱧ ᱠᱟᱛᱤᱞ ᱥᱮ ᱢᱩᱡᱽᱨᱤᱢᱮ ᱛᱩᱫᱩᱜᱚᱜᱼᱟ, ᱢᱤᱫᱴᱟᱝ ᱟᱹᱰᱤ ᱛᱮᱫ ᱜᱩᱱᱟᱹᱱᱚᱜ ᱞᱮᱠᱟᱱ ᱠᱟᱛᱷᱟ ᱠᱟᱱᱟ᱾ ᱛᱚᱵᱮ ᱥᱟᱹᱨᱤᱜᱮ ᱩᱱᱤ ᱡᱟᱦᱟᱸᱭ ᱢᱟᱪᱮᱫ ᱱᱚᱝᱠᱟᱭ ᱠᱟᱹᱢᱤ ᱟᱠᱟᱫᱼᱟ, ᱵᱟᱦᱟ ᱠᱤᱥᱠᱩ ᱢᱟᱹᱭ ᱵᱤᱴᱤ ᱱᱚᱝᱠᱟ ᱱᱟᱦᱟᱪᱟᱨ ᱠᱟᱛᱮ, ᱵᱮᱵᱟᱹᱲᱤᱡ ᱠᱟᱹᱢᱤ ᱠᱟᱛᱮ ᱱᱚᱝᱠᱟᱭ ᱵᱚᱸᱜᱟ ᱛᱟᱞᱟ ᱠᱮᱫᱮᱭᱟ, ᱛᱚ ᱩᱱᱤ ᱥᱚᱭᱛᱟᱱ ᱫᱚ, ᱩᱱᱤ ᱥᱚᱛᱨᱩ ᱫᱚ, ᱩᱱᱤ ᱫᱩᱥᱢᱚᱱ ᱫᱚ ᱯᱷᱟᱹᱥᱤ ᱨᱮᱱᱟᱜ ᱥᱟᱡᱟ ᱦᱩᱭᱩᱜ ᱫᱚᱨᱠᱟᱨ᱾ ᱟᱭᱥᱮ ᱛᱮᱫᱚ ᱵᱟᱝ ᱵᱟᱹᱜᱤᱭᱟ ᱡᱟᱹᱨᱩᱲ ᱠᱟᱱᱟ᱾ ᱡᱮᱢᱚᱱ ᱯᱷᱟᱹᱥᱤ ᱦᱩᱭᱩᱜᱚᱜ ᱛᱟᱭ, ᱤᱧᱟᱹᱜ ᱢᱟᱝ ᱫᱚ ᱱᱚᱣᱟ ᱛᱟᱦᱮᱱ ᱠᱟᱱᱟ ᱡᱮ ᱵᱚᱞᱮ ᱫᱤᱥᱚᱢ ᱦᱚᱲᱛᱮ, ᱡᱚᱛᱚ ᱦᱚᱲᱛᱮ ᱟᱵᱚ ᱵᱚᱱ ᱠᱷᱚᱡᱚᱜᱼᱟ ᱱᱚᱣᱟ ᱜᱮ, ᱡᱮᱢᱚᱱ ᱩᱱᱤ ᱥᱚᱭᱛᱟᱱ ᱡᱮᱢᱚᱱ ᱯᱷᱟᱹᱥᱤᱭ ᱧᱟᱢ, ᱯᱷᱟᱹᱥᱤ ᱨᱮᱱᱟᱜ ᱛᱟᱠᱛᱟ ᱫᱷᱟᱹᱨᱤᱡ ᱡᱟᱛᱮ ᱵᱚᱱ ᱥᱮᱴᱮᱨ ᱫᱟᱲᱮᱭᱟᱭ, ᱱᱚᱝᱠᱟ ᱟᱵᱚ ᱵᱚᱱ ᱛᱮᱦᱮᱧ ᱵᱚᱱ ᱠᱳᱥᱤᱥᱟ᱾ ᱥᱚᱨᱠᱟᱨ ᱡᱟᱦᱟᱸ ᱛᱤᱱᱟᱹᱜ ᱜᱮ ᱟᱲᱟᱜᱮ ᱨᱮᱱᱟᱜ ᱠᱳᱥᱤᱥᱟ, ᱮᱱᱠᱷᱟᱱ ᱟᱵᱚ ᱫᱚ ᱵᱟᱝ ᱵᱚᱱ ᱟᱲᱟᱜᱮᱭᱟ ᱵᱚᱭᱦᱟ᱾ ᱡᱮᱦᱮᱞ ᱪᱟᱞᱟᱣ ᱠᱟᱛᱮ ᱩᱱᱤ ᱯᱚᱭᱥᱟ ᱮᱢ ᱠᱟᱛᱮ ᱩᱰᱩᱠ ᱦᱤᱡᱩᱜᱼᱟ, ᱢᱮᱱᱠᱷᱟᱱ ᱚᱱᱟ ᱵᱟᱝ ᱵᱚᱱ ᱦᱩᱭ ᱦᱚᱪᱚᱣᱟᱜᱼᱟ, ᱩᱱᱤ ᱯᱷᱟᱹᱥᱤ ᱛᱟᱠᱛᱟ ᱦᱟᱹᱨᱤᱡ ᱵᱚᱱ ᱥᱮᱴᱮᱨᱮᱭᱟ᱾ ᱟᱨ ᱟᱵᱚᱨᱮᱱ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱯᱮᱭᱟ, ᱛᱮᱦᱮᱧ ᱡᱩᱫᱤ ᱵᱟᱝ ᱯᱮ ᱜᱚᱲᱚ ᱠᱚᱣᱟ ᱥᱚᱢᱟᱡᱽ ᱨᱮᱱ ᱦᱚᱲ, ᱥᱚᱢᱟᱡᱽ ᱨᱮᱱ ᱦᱚᱲᱟᱜ ᱠᱟᱛᱷᱟ ᱵᱟᱝ ᱯᱮ ᱟᱸᱡᱚᱢᱟ, ᱮᱱᱠᱷᱟᱱ ᱛᱤᱥ ᱟᱫᱚ ᱯᱮ ᱠᱟᱹᱢᱤ ᱛᱟᱵᱚᱱᱟ? ᱛᱤᱥ ᱯᱮ ᱧᱮᱞ ᱠᱚᱣᱟ ᱥᱚᱢᱟᱡᱽ ᱨᱮᱱ ᱦᱚᱲ? ᱥᱚᱝᱜᱚᱴᱷᱚᱱ ᱴᱷᱮᱱ ᱱᱮᱦᱚᱨ ᱱᱚᱣᱟ ᱜᱮ ᱛᱟᱦᱮᱱ ᱠᱟᱱᱟ, ᱥᱟᱱᱟᱢ ᱥᱚᱝᱜᱚᱴᱷᱚᱱ ᱟᱵᱚ ᱥᱟᱱᱛᱟᱲ ᱥᱚᱢᱟᱡᱽ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱯᱮ ᱢᱤᱫ ᱢᱚᱛᱚᱜ ᱛᱟᱵᱚᱱ ᱯᱮ ᱥᱮ ᱢᱤᱫ ᱢᱚᱛᱚᱜ ᱟᱵᱚᱱ, ᱟᱨ ᱪᱚᱞᱚ ᱩᱱᱤ ᱵᱟᱦᱟ ᱠᱤᱥᱠᱩ ᱢᱟᱹᱭ ᱵᱤᱴᱤ ᱛᱤᱨᱞᱟᱹ ᱦᱚᱯᱚᱱ ᱱᱮᱭᱟᱭ ᱵᱚᱱ ᱮᱢᱟᱣᱟᱭᱟ, ᱩᱱᱤᱭᱟᱜ ᱡᱟᱥᱴᱤᱥ ᱵᱚᱱ ᱠᱷᱚᱡᱚᱜᱼᱟ, ᱡᱮᱢᱚᱱ ᱩᱱᱤ ᱨᱮᱱ ᱡᱟᱦᱟᱸᱭ ᱟᱨᱳᱯᱤ ᱢᱩᱡᱽᱨᱤᱢ ᱠᱟᱱᱟᱭ, ᱯᱷᱟᱸᱥᱤ ᱛᱟᱠᱛᱟ ᱫᱷᱟᱹᱨᱤᱡ ᱡᱟᱛᱮ ᱥᱮᱴᱮᱨᱚᱜ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱨᱦᱚᱸ ᱡᱩᱫᱤ ᱡᱟᱦᱟᱱᱟᱜ ᱠᱳᱱᱳ ᱟᱯᱰᱮᱴ ᱤᱧ ᱧᱟᱢᱟ, ᱚᱵᱚᱥᱥᱳᱭ ᱟᱯᱮᱧ ᱵᱟᱲᱟᱭ ᱦᱚᱪᱚ ᱯᱮᱭᱟ ᱟᱨᱤᱧ ᱞᱟᱹᱭ ᱟᱯᱮᱭᱟ᱾ ᱱᱚᱣᱟ ᱪᱮᱱᱮᱞ ᱨᱮ ᱵᱮᱱᱟᱣ ᱦᱚᱸ ᱛᱟᱦᱮᱱ ᱛᱟᱵᱚᱱ ᱯᱮ᱾ ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱞᱟᱹᱭ ᱫᱟᱲᱮᱭᱟᱹᱧᱟ, ᱟᱨ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ᱾ ᱴᱷᱤᱠ ᱜᱮᱭᱟ, ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾